ᱠᱟᱛᱷᱟ ᱨᱮ ᱨᱟᱠᱟᱵ ᱠᱟᱱᱟ ᱯᱩᱛᱷᱤ ᱜᱮ ᱱᱩᱛᱷᱤ, ᱡᱟᱦᱟᱸ ᱫᱚ ᱛᱷᱩᱛᱤ ᱠᱷᱚᱱ ᱱᱤᱛ ᱫᱚ ᱯᱩᱛᱷᱤ ᱨᱮᱢ ᱟᱹᱜᱩ ᱠᱟᱜ ᱛᱟᱵᱚᱱᱟ᱾ ᱱᱤᱭᱟᱹ ᱱᱩᱛᱷᱤ ᱧᱟᱢ ᱠᱟᱛᱮ ᱚᱠᱟ ᱞᱮᱠᱟ ᱢᱚᱱᱮ ᱡᱤᱣᱤ ᱟᱹᱭᱠᱟᱹᱣᱮᱱ ᱛᱟᱠᱚᱣᱟ? ᱦᱮᱸ, ᱩᱱᱠᱩ ᱫᱚ ᱱᱚᱣᱟ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱧᱟᱢ ᱠᱟᱛᱮ ᱱᱩᱠᱩ ᱫᱚ ᱡᱟᱹᱱᱤᱡ ᱪᱚᱝ ᱢᱟᱨᱟᱝ ᱵᱩᱨᱩ ᱜᱮᱠᱚ ᱥᱮᱴᱮᱨ ᱟᱠᱟᱫᱮᱭᱟ, ᱚᱱᱠᱟ ᱚᱱᱩᱵᱷᱩᱛᱤ ᱩᱱᱠᱩᱣᱟᱜ᱾ ᱦᱚᱲ ᱩᱱᱠᱩ ᱦᱚᱸ, ᱟᱞᱮ ᱱᱚᱣᱟ ᱫᱤᱥᱚᱢ ᱨᱮᱱ ᱡᱟᱦᱟᱸᱭ ᱢᱩᱥᱞᱟᱹ ᱛᱩᱲᱩᱠ ᱠᱚᱦᱚᱸ, ᱡᱮ ᱟᱯᱮᱭᱟᱜ ᱪᱮᱫ ᱢᱮᱱᱟᱜ ᱛᱟᱯᱮᱭᱟ ᱥᱮ ᱪᱮᱫ ᱢᱮᱱᱟᱜ ᱛᱟᱯᱮᱭᱟ, ᱟᱯᱮ ᱪᱮᱫ ᱜᱨᱚᱱᱛᱷᱚ ᱛᱟᱯᱮ ᱩᱠᱩᱨ? ᱟᱫᱚ ᱱᱩᱠᱩ ᱵᱟᱠᱚ ᱞᱟᱹᱭ ᱫᱟᱲᱮᱭᱟᱜ ᱠᱟᱱ ᱛᱟᱦᱮᱸᱫ᱾ ᱡᱚᱠᱷᱚᱱ ᱟᱞᱮ ᱧᱟᱢ ᱠᱟᱫᱟ, ᱟᱞᱮ ᱚᱠᱚᱭ ᱵᱟᱠᱚ ᱨᱚᱲ ᱱᱤᱥᱲᱟᱹᱣ ᱫᱟᱲᱮᱭᱟᱞᱮᱭᱟ᱾ ᱢᱤᱫᱴᱟᱝ ᱦᱚᱲ, ᱢᱤᱫᱴᱟᱝ ᱡᱟᱹᱛᱤ ᱡᱩᱫᱤ ᱟᱭᱟᱜ ᱫᱷᱚᱨᱚᱢ ᱨᱮ ᱵᱟᱭ ᱛᱟᱦᱮᱱᱟ, ᱟᱭᱟᱜ ᱫᱷᱚᱨᱚᱢ ᱯᱩᱛᱷᱤ ᱵᱟᱝ ᱛᱟᱦᱮᱱᱟ, ᱫᱷᱚᱨᱚᱢ ᱜᱨᱚᱱᱛᱷᱚ ᱵᱟᱝ ᱛᱟᱦᱮᱱᱟ, ᱪᱮᱫ ᱨᱮᱭ ᱛᱟᱦᱮᱱᱟ? ᱮᱠᱮᱱ ᱵᱤᱱᱛᱤ ᱛᱮᱫᱚ ᱢᱤᱫᱴᱟᱝ ᱡᱟᱹᱛᱤ ᱵᱟᱭ ᱛᱟᱦᱮᱸ ᱫᱟᱲᱮᱭᱟᱜᱼᱟ᱾ ᱟᱨ ᱩᱱᱠᱩ ᱠᱚ ᱢᱮᱱ ᱠᱮᱫᱟ, ᱟᱞᱮ ᱡᱟᱦᱟᱸ ᱛᱮᱦᱮᱧ ᱡᱟᱦᱟᱸ ᱮᱢᱟᱫ ᱞᱮᱭᱟ, ᱟᱞᱮ ᱟᱫᱚ ᱵᱟᱝᱞᱟ ᱫᱤᱥᱚᱢ ᱨᱮᱱ ᱥᱟᱱᱛᱟᱲ ᱦᱚᱲ ᱟᱞᱮ ᱫᱚ ᱵᱟᱝᱞᱮ ᱟᱫᱚᱜᱼᱟ, ᱵᱟᱝᱞᱮ ᱟᱫᱚᱜᱼᱟ᱾ ᱟᱢ ᱫᱚ ᱱᱚᱰᱮ ᱫᱚ ᱟᱞᱮ ᱢᱤᱫ ᱥᱮᱨᱢᱟ ᱫᱤᱱᱮᱢ ᱛᱟᱦᱮᱸ ᱞᱮᱱ ᱠᱷᱟᱱ ᱦᱚᱸ ᱟᱞᱮ ᱜᱚᱴᱟ ᱞᱮ ᱟᱹᱪᱩᱨ ᱠᱮᱢᱟ, ᱠᱚ ᱵᱷᱟᱹᱜᱤᱜᱼᱟ᱾ ᱩᱱᱠᱩ ᱠᱚ ᱞᱟᱹᱭ ᱠᱮᱫᱟ, ᱵᱟᱝ, ᱟᱞᱮᱭᱟᱜ ᱡᱚᱢᱥᱤᱢ ᱵᱤᱱᱛᱤ ᱦᱩᱭᱩᱜ ᱠᱟᱱᱟ ᱟᱥᱚᱞ᱾ ᱤᱧᱤᱧ ᱢᱮᱛᱟᱫ ᱠᱚᱣᱟ, ᱫᱮᱠᱷᱚ, ᱡᱚᱢᱥᱤᱢ ᱵᱤᱱᱛᱤ ᱜᱮ ᱟᱵᱚᱣᱟᱜ ᱫᱷᱚᱨᱚᱢ ᱜᱨᱚᱱᱛᱷᱚ ᱠᱟᱱᱟ᱾ ᱢᱤᱫ ᱵᱟᱨ ᱠᱩᱠᱞᱤ, ᱟᱵᱚ ᱱᱚᱜᱼᱚᱭ ᱡᱮᱢ ᱞᱟᱹᱭ ᱠᱮᱫᱟ ᱤᱥᱟᱭ ᱠᱟᱱᱟ ᱠᱚ, ᱱᱚᱜᱼᱚᱭ ᱡᱮ ᱢᱤᱫᱴᱮᱱ ᱟᱢ ᱯᱩᱛᱷᱤ ᱨᱮᱢ, ᱢᱟᱱᱮ, ᱡᱟᱦᱟᱸ ᱫᱚ ᱢᱤᱫ ᱚᱠᱛᱚ ᱛᱟᱦᱮᱸ ᱠᱟᱱᱟ ᱛᱷᱩᱛᱤ, ᱛᱷᱩᱛᱤ ᱠᱷᱚᱱ ᱯᱩᱛᱷᱤ ᱨᱮᱢ ᱥᱚᱫᱚᱨ ᱠᱟᱫᱟ, ᱯᱩᱛᱷᱤ ᱜᱮ ᱮᱠᱷᱚᱱ ᱫᱚ ᱱᱩᱛᱷᱤ᱾ ᱱᱤᱛ ᱡᱟᱦᱟᱸᱭ ᱱᱩᱛᱷᱤ ᱱᱤᱭᱟᱹ ᱧᱟᱢ ᱟᱠᱟᱫ ᱠᱚ, ᱱᱩᱠᱩ ᱱᱤᱭᱟᱹ ᱦᱟᱹᱨᱩᱵ ᱠᱟᱛᱮ ᱧᱟᱢ ᱠᱟᱛᱮ ᱢᱟᱱᱮ ᱪᱮᱠᱟ ᱠᱚ ᱵᱩᱡᱽ ᱠᱮᱫᱟ ᱠᱚ? ᱟᱨ ᱪᱮᱫᱟᱜ ᱥᱮ ᱱᱤᱛᱚᱝ ᱫᱚ ᱥᱟᱱᱟᱢ ᱡᱟᱹᱛᱤᱭᱟᱜ ᱜᱮ, ᱢᱩᱥᱞᱟᱹ ᱢᱮᱱᱟᱜ ᱠᱚᱣᱟ ᱥᱮ ᱤᱥᱟᱭ ᱢᱮᱱᱟᱜ ᱠᱚᱣᱟ, ᱥᱟᱱᱟᱢ ᱫᱷᱚᱨᱚᱢ ᱜᱨᱚᱱᱛᱷᱚ ᱠᱚ ᱧᱟᱢ ᱠᱟᱫᱟ ᱠᱚ᱾ ᱱᱤᱛ ᱡᱟᱦᱟᱸ ᱠᱟᱛᱷᱟ ᱨᱮ ᱨᱟᱠᱟᱵ ᱠᱟᱱᱟ ᱯᱩᱛᱷᱤ ᱜᱮ ᱱᱩᱛᱷᱤ, ᱡᱟᱦᱟᱸ ᱫᱚ ᱛᱷᱩᱛᱤ ᱠᱷᱚᱱ ᱱᱤᱛ ᱫᱚ ᱯᱩᱛᱷᱤ ᱨᱮᱢ ᱟᱹᱜᱩ ᱠᱟᱜ ᱛᱟᱵᱚᱱᱟ᱾ ᱱᱤᱭᱟᱹ ᱱᱩᱛᱷᱤ ᱧᱟᱢ ᱠᱟᱛᱮ ᱚᱠᱟ ᱞᱮᱠᱟ ᱢᱚᱱᱮ ᱡᱤᱣᱤ ᱟᱹᱭᱠᱟᱹᱣᱮᱱ ᱛᱟᱠᱚᱣᱟ? ᱦᱮᱸ, ᱩᱱᱠᱩ ᱫᱚ ᱱᱚᱣᱟ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱧᱟᱢ ᱠᱟᱛᱮ ᱱᱩᱠᱩ ᱫᱚ ᱡᱟᱹᱱᱤᱡ ᱪᱚᱝ ᱢᱟᱨᱟᱝ ᱵᱩᱨᱩ ᱜᱮᱠᱚ ᱥᱮᱴᱮᱨ ᱟᱠᱟᱫᱮᱭᱟ, ᱚᱱᱠᱟ ᱚᱱᱩᱵᱷᱩᱛᱤ ᱩᱱᱠᱩᱣᱟᱜ᱾ ᱱᱩᱠᱩ ᱢᱤᱫᱴᱟᱝ ᱠᱟᱛᱷᱟ ᱠᱚ ᱞᱟᱹᱭᱮᱫ ᱛᱟᱦᱮᱱ, ᱟᱞᱮ ᱠᱚ ᱱᱤᱥᱲᱟᱹᱣᱮᱫ ᱞᱮ ᱛᱟᱦᱮᱱ ᱫᱚᱢᱮ ᱡᱳᱨ ᱜᱮ᱾ ᱟᱞᱮ ᱱᱩᱠᱩ ᱡᱟᱦᱟᱸᱭ ᱱᱟᱣᱟ ᱰᱟᱦᱟᱨ ᱨᱮᱱ ᱦᱚᱲ, ᱩᱱᱠᱩ ᱦᱚᱸ, ᱟᱞᱮ ᱱᱚᱣᱟ ᱫᱤᱥᱚᱢ ᱨᱮᱱ ᱡᱟᱦᱟᱸᱭ ᱢᱩᱥᱞᱟᱹ ᱛᱩᱲᱩᱠ ᱠᱚᱦᱚᱸ, ᱡᱮ ᱟᱯᱮᱭᱟᱜ ᱪᱮᱫ ᱢᱮᱱᱟᱜᱼᱟ? ᱟᱫᱚ ᱞᱟᱹᱭᱫᱟ, ᱟᱞᱮᱭᱟᱜ ᱫᱚ ᱫᱷᱚᱨᱚᱢ, ᱪᱮᱫ ᱫᱷᱚᱨᱚᱢ ᱢᱮᱱᱟᱜ ᱛᱟᱞᱮᱭᱟ? ᱥᱟᱹᱨᱤ ᱫᱷᱚᱨᱚᱢ᱾ ᱛᱟᱦᱞᱮ ᱥᱟᱹᱨᱤ ᱫᱷᱚᱨᱚᱢ ᱢᱮᱱᱟᱜ ᱛᱟᱯᱮᱭᱟ ᱥᱮ ᱪᱮᱫ ᱢᱮᱱᱟᱜ ᱛᱟᱯᱮᱭᱟ? ᱟᱯᱮ ᱪᱮᱫ ᱜᱨᱚᱱᱛᱷᱚ ᱛᱟᱯᱮ ᱩᱠᱩᱨ? ᱟᱫᱚ ᱱᱩᱠᱩ ᱵᱟᱠᱚ ᱞᱟᱹᱭ ᱫᱟᱲᱮᱭᱟᱜ ᱠᱟᱱ ᱛᱟᱦᱮᱸᱫ᱾ ᱱᱤᱛᱚᱜ ᱚᱱᱟ ᱫᱤᱥᱚᱢ ᱨᱮ, ᱚᱱᱟ ᱫᱤᱥᱚᱢ ᱢᱟ ᱵᱟᱝᱞᱟ ᱨᱮᱱ ᱜᱮ ᱦᱚᱲ ᱠᱟᱱᱟ ᱠᱚ, ᱛᱟᱦᱚᱞᱮ ᱤᱧᱟᱹᱜ ᱫᱚ ᱵᱟᱝᱞᱟᱛᱮ ᱚᱠᱠᱷᱚᱨ ᱛᱮ, ᱵᱟᱝᱞᱟ ᱦᱚᱨᱚᱯ ᱛᱮ ᱥᱟᱱᱛᱟᱲᱤ ᱛᱮᱦᱚᱸ ᱚᱞ ᱯᱩᱛᱷᱤ ᱢᱮᱱᱟᱜᱼᱟ, ᱟᱨ ᱱᱚᱝᱠᱟ ᱚᱞᱪᱤᱠᱤ ᱛᱮᱦᱚᱸ ᱢᱮᱱᱟᱜᱼᱟ᱾ ᱛᱟᱦᱚᱞᱮ ᱵᱟᱝᱞᱟ ᱯᱩᱛᱷᱤ ᱚᱱᱟ ᱫᱤᱥᱚᱢ ᱨᱮ ᱚᱱᱟ ᱧᱟᱢ ᱠᱟᱛᱮᱫ ᱩᱱᱠᱩ ᱡᱟᱦᱟᱸ ᱛᱤᱨᱮ ᱡᱮᱱᱚ ᱢᱟᱨᱟᱝ ᱵᱩᱨᱩ ᱠᱚ ᱧᱟᱢ ᱠᱮᱫᱮᱭᱟ, ᱪᱟᱸᱫᱚ ᱵᱚᱸᱜᱟ ᱠᱚ ᱧᱟᱢ ᱠᱮᱫᱮ ᱞᱮᱠᱟ ᱠᱚ ᱟᱹᱭᱠᱟᱹᱣ ᱮᱫᱟ, ᱡᱮ ᱱᱚᱣᱟ ᱡᱚᱠᱷᱚᱱ ᱟᱞᱮ ᱧᱟᱢ ᱠᱟᱫᱟ, ᱟᱞᱮ ᱚᱠᱚᱭ ᱵᱟᱠᱚ ᱨᱚᱲ ᱱᱤᱥᱲᱟᱹᱣ ᱫᱟᱲᱮᱭᱟᱞᱮᱭᱟ᱾ ᱢᱤᱫᱴᱟᱝ ᱦᱚᱲ, ᱢᱤᱫᱴᱟᱝ ᱡᱟᱹᱛᱤ ᱡᱩᱫᱤ ᱟᱭᱟᱜ ᱫᱷᱚᱨᱚᱢ ᱨᱮ ᱵᱟᱭ ᱛᱟᱦᱮᱱᱟ, ᱟᱭᱟᱜ ᱫᱷᱚᱨᱚᱢ ᱯᱩᱛᱷᱤ ᱵᱟᱝ ᱛᱟᱦᱮᱱᱟ, ᱫᱷᱚᱨᱚᱢ ᱜᱨᱚᱱᱛᱷᱚ ᱵᱟᱝ ᱛᱟᱦᱮᱱᱟ, ᱪᱮᱫ ᱨᱮᱭ ᱛᱟᱦᱮᱱᱟ? ᱮᱠᱮᱱ ᱵᱤᱱᱛᱤ ᱛᱮᱫᱚ ᱢᱤᱫᱴᱟᱝ ᱡᱟᱹᱛᱤ ᱵᱟᱭ ᱛᱟᱦᱮᱸ ᱫᱟᱲᱮᱭᱟᱜᱼᱟ᱾ ᱚᱱᱟ ᱫᱤᱥᱚᱢ ᱨᱮ ᱱᱚᱣᱟ ᱯᱩᱛᱷᱤ ᱞᱟᱦᱟᱨᱮ ᱟᱨᱦᱚᱸ ᱠᱤᱪᱷᱩ ᱦᱚᱲ, ᱢᱤᱫᱴᱟᱝ ᱥᱩᱵᱩᱫᱤᱭᱟᱹ ᱦᱚᱲ ᱜᱮ ᱟᱡ ᱡᱮᱨᱚᱠᱚᱢᱮ ᱫᱟᱲᱮᱭᱟᱫ ᱚᱱᱠᱟᱜᱮ ᱚᱞ ᱞᱮᱫᱟᱭ᱾ ᱦᱚᱯᱚᱱ ᱦᱚᱯᱚᱱ, ᱚᱱᱟ ᱵᱳᱭ ᱛᱤᱱᱟᱹᱜ 50 ᱯᱮᱡᱽ ᱦᱚᱸ, ᱚᱱᱠᱟ 50 ᱥᱟᱠᱟᱢ ᱦᱚᱸ ᱵᱟᱝ ᱦᱩᱭᱩᱜᱼᱟ᱾ ᱛᱚ ᱚᱱᱟ ᱯᱩᱛᱷᱤ ᱨᱮ ᱱᱚᱣᱟ ᱠᱤᱪᱷᱩ ᱦᱟᱱᱛᱮ ᱱᱟᱛᱮ ᱠᱟᱛᱷᱟ ᱢᱮᱱᱟᱜᱼᱟ, ᱫᱤᱠᱩ ᱵᱚᱸᱜᱟ ᱠᱚᱣᱟᱜ ᱠᱟᱛᱷᱟ ᱢᱮᱱᱟᱜᱼᱟ, ᱞᱚᱠᱠᱷᱤ ᱥᱚᱨᱚᱥᱚᱛᱤ ᱠᱚᱣᱟᱜ ᱠᱟᱛᱷᱟ ᱠᱚ ᱢᱮᱱᱟᱜᱼᱟ ᱦᱮᱱᱛᱮᱱ᱾ ᱱᱩᱠᱩ ᱚᱱᱟ ᱧᱟᱢ ᱠᱟᱛᱮ ᱚᱱᱟ ᱯᱩᱛᱷᱤ ᱜᱮᱠᱚ ᱦᱩᱨᱩ ᱪᱩᱠᱩᱭᱮᱫᱟ ᱡᱮ ᱱᱚᱜᱼᱚᱭ ᱱᱚᱣᱟ ᱨᱮ ᱢᱮᱱᱟᱜᱼᱟ, ᱴᱷᱟᱹᱠᱩᱨ ᱡᱤᱣᱟᱜ ᱠᱟᱛᱷᱟ ᱚᱱᱟ ᱨᱮ ᱢᱮᱱᱟᱜᱼᱟ, ᱴᱷᱟᱹᱠᱨᱟᱹᱱᱟᱜ ᱠᱟᱛᱷᱟ ᱢᱮᱱᱟᱜᱼᱟ, ᱩᱱᱤ ᱥᱩᱵᱩᱫᱤᱭᱟᱹ ᱚᱱᱟ ᱠᱟᱛᱷᱟᱭ ᱚᱞ ᱟᱠᱟᱫᱟ, ᱢᱟᱨᱟᱝ ᱵᱩᱨᱩᱣᱟᱜ ᱠᱟᱛᱷᱟ ᱢᱮᱱᱟᱜᱼᱟ᱾ ᱟᱫᱚ ᱤᱱᱟᱹ ᱧᱟᱢ ᱠᱟᱛᱮ ᱚᱱᱟ ᱛᱮᱜᱮ ᱠᱚ ᱦᱩᱨᱩ ᱪᱩᱠᱩᱜ ᱠᱟᱱ ᱛᱟᱦᱮᱸᱱ ᱡᱮ ᱚᱱᱟ ᱯᱩᱛᱷᱤ ᱜᱚᱴᱟ ᱡᱮᱨᱚᱠᱥ ᱠᱟᱛᱮ ᱦᱟᱱᱟ ᱱᱚᱣᱟ ᱡᱚᱱᱚᱯᱚᱫ ᱨᱮᱠᱚ ᱥᱟᱢᱟᱝ ᱮᱫᱟ, ᱤᱫᱤᱭᱮᱫᱟ ᱠᱚ ᱫᱤᱠᱩ ᱠᱚᱴᱷᱮᱱ, ᱱᱚᱜᱼᱚᱭ ᱟᱢᱟᱫᱮᱨ ᱫᱷᱚᱨᱢᱚ ᱯᱩᱥᱛᱚᱠ, ᱮᱴᱟ ᱟᱢᱟᱫᱮᱨ ᱫᱷᱚᱨᱢᱚ ᱜᱨᱚᱱᱛᱷᱚ᱾ ᱟᱫᱚ ᱱᱤᱛᱚᱜ ᱫᱚ ᱱᱚᱣᱟ ᱟᱵᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸ ᱤᱧ ᱫᱚ ᱵᱟᱝᱞᱟ ᱦᱚᱨᱚᱯ ᱛᱮ, ᱚᱱᱟ ᱱᱚᱰᱮ ᱵᱟᱝᱞᱟ ᱵᱷᱟᱥᱟ ᱵᱷᱟᱥᱤ ᱦᱚᱲ ᱞᱟᱹᱜᱤᱫ ᱚᱞ ᱞᱮᱫ ᱫᱚ, ᱦᱤᱱᱫᱤ ᱛᱮᱦᱚᱸᱧ ᱚᱞ ᱠᱟᱫᱟ, ᱫᱮᱵᱽᱱᱟᱜᱚᱨᱤ ᱛᱮᱦᱚᱸ, ᱟᱨ ᱚᱞᱪᱤᱠᱤ ᱛᱮ ᱯᱳᱭᱞᱳᱧ ᱚᱞ ᱠᱟᱫᱟ᱾ ᱚᱱᱟ ᱧᱟᱢ ᱠᱟᱛᱮ ᱱᱤᱛᱚᱜ ᱩᱱᱠᱩ ᱚᱱᱟ ᱯᱩᱛᱷᱤ ᱨᱮ ᱢᱤᱫᱴᱟᱝ ᱡᱟᱹᱛᱤ ᱛᱤᱸᱜᱩ ᱨᱮᱱᱟᱜ ᱢᱤᱫᱴᱟᱝ ᱰᱟᱦᱟᱨ ᱠᱚ ᱧᱟᱢ ᱠᱮᱫᱟ᱾ ᱟᱨ ᱩᱱᱠᱩ ᱠᱚ ᱢᱮᱱ ᱠᱮᱫᱟ, ᱟᱞᱮ ᱡᱟᱦᱟᱸ ᱛᱮᱦᱮᱧ ᱡᱟᱦᱟᱸ ᱮᱢᱟᱫ ᱞᱮᱭᱟ, ᱟᱞᱮ ᱟᱫᱚ ᱵᱟᱝᱞᱟ ᱫᱤᱥᱚᱢ ᱨᱮᱱ ᱥᱟᱱᱛᱟᱲ ᱦᱚᱲ ᱟᱞᱮ ᱫᱚ ᱵᱟᱝᱞᱮ ᱟᱫᱚᱜᱼᱟ, ᱵᱟᱝᱞᱮ ᱟᱫᱚᱜᱼᱟ᱾ ᱟᱢ ᱫᱚ ᱱᱚᱰᱮ ᱫᱚ ᱟᱞᱮ ᱢᱤᱫ ᱥᱮᱨᱢᱟ ᱫᱤᱱᱮᱢ ᱛᱟᱦᱮᱸ ᱞᱮᱱ ᱠᱷᱟᱱ ᱦᱚᱸ ᱟᱞᱮ ᱜᱚᱴᱟ ᱞᱮ ᱟᱹᱪᱩᱨ ᱠᱮᱢᱟ, ᱠᱷᱩᱵ ᱵᱷᱟᱹᱜᱤᱜᱼᱟ᱾ ᱛᱟᱦᱚᱞᱮ ᱮᱱᱦᱚᱸ ᱱᱚᱜᱼᱚᱭ ᱢᱤᱫᱴᱟᱝ ᱵᱷᱤᱥᱟ ᱢᱮᱱᱟᱜᱼᱟ, ᱚᱱᱟ ᱥᱤᱢᱟᱹ ᱢᱮᱱᱟᱜᱼᱟ, ᱤᱱᱟᱹ ᱛᱮᱜᱮ ᱢᱟ ᱟᱨᱦᱚᱸ ᱦᱤᱡᱩᱜ ᱛᱟᱵᱚᱱ ᱢᱮ᱾ ᱱᱩᱠᱩ ᱟᱞᱮ ᱡᱟᱦᱟᱸ ᱨᱮᱞᱮ ᱦᱮᱡ ᱟᱠᱟᱱᱟ, ᱚᱱᱟ ᱟᱞᱮ ᱫᱚ ᱯᱞᱮᱱ ᱛᱮᱞᱮ ᱪᱟᱞᱟᱣ ᱟᱠᱟᱱᱟ ᱟᱨ ᱴᱨᱮᱱ ᱛᱮᱞᱮ ᱨᱩᱣᱟᱹᱲ ᱠᱟᱱᱟ᱾ ᱵᱷᱟᱨᱚᱛ ᱨᱮᱱᱟᱜ ᱚᱱᱟ ᱴᱨᱮᱱ ᱢᱮᱱᱟᱜᱼᱟ, ᱢᱳᱭᱛᱨᱤ ᱮᱠᱥᱯᱨᱮᱥ, ᱦᱟᱸᱰᱮ ᱠᱷᱚᱱᱟᱜ ᱚᱱᱟ ᱯᱨᱳᱴᱳᱠᱚᱞ ᱨᱮ ᱪᱟᱞᱟᱜ ᱠᱟᱱᱟ᱾ ᱚᱸᱰᱮ ᱩᱱᱟᱹᱜ ᱦᱚᱲ, ᱢᱤᱫ ᱜᱟᱫᱟ ᱦᱚᱲ ᱚᱱᱟ ᱨᱮᱞ ᱥᱴᱮᱥᱚᱱ ᱠᱚ ᱦᱮᱡ ᱟᱠᱟᱱᱟ, ᱱᱚᱰᱮ ᱵᱤᱫᱟᱹᱭ ᱞᱟᱹᱜᱤᱫ ᱡᱮᱱᱚ ᱪᱟᱞᱟᱜ ᱠᱟᱱᱟᱭ, ᱱᱩᱠᱩ ᱞᱟᱹᱭᱫᱟ ᱟᱨᱦᱚᱸ ᱦᱤᱡᱩᱜ ᱢᱟ, ᱡᱚᱦᱟᱨ ᱫᱟᱠᱚ, ᱰᱚᱵᱚᱜ ᱫᱟᱠᱚ᱾ ᱚᱱᱟ ᱫᱤᱥᱚᱢ ᱨᱮᱱᱟᱜ ᱵᱳᱭᱥᱤᱥᱴᱚ ᱦᱩᱭᱩᱜ ᱠᱟᱱᱟ, ᱚᱱᱮ ᱡᱟᱦᱟᱸ ᱯᱨᱚᱛᱛᱮᱠ ᱦᱚᱲ ᱠᱚ ᱦᱤᱡᱩᱜᱼᱟ, ᱩᱱᱟᱹᱜ ᱡᱮ ᱦᱟᱡᱟᱨ ᱦᱚᱲ ᱠᱚ, ᱦᱟᱡᱟᱨ ᱦᱚᱲ ᱜᱮᱠᱚ ᱰᱚᱵᱚᱜᱟ᱾ ᱚᱱᱟ ᱰᱚᱵᱚᱜ ᱞᱟᱭᱤᱱ ᱛᱮᱠᱚ ᱰᱚᱵᱚᱜᱟ, ᱡᱮ ᱰᱚᱵᱚᱜ ᱦᱩᱭᱩᱜᱼᱟ, ᱱᱩᱠᱩ ᱯᱮᱲᱟ ᱠᱚ ᱦᱮᱡ ᱠᱟᱱᱟ, ᱚᱱᱟ ᱠᱚᱠᱚ ᱰᱚᱵᱚᱜᱟᱠᱚ, ᱢᱟᱱᱮ ᱡᱚᱦᱟᱨᱟᱠᱚ᱾ ᱛᱟᱦᱚᱞᱮ ᱚᱸᱰᱮ ᱦᱮᱡ ᱠᱟᱛᱮ ᱥᱟᱺᱜᱤᱧ ᱠᱷᱚᱱᱟᱜ ᱜᱮ ᱱᱩᱠᱩ ᱤᱭᱟᱹᱨᱮ, ᱱᱚᱰᱮᱱ ᱠᱚ ᱡᱟᱦᱟᱸᱭ ᱤᱭᱟᱹ ᱢᱮᱱᱟᱜ ᱠᱚᱣᱟ, ᱟᱨ ᱱᱩᱠᱩ ᱱᱚᱰᱮ ᱥᱚᱨᱠᱟᱨ ᱨᱮᱱ ᱡᱟᱦᱟᱸᱭ ᱯᱩᱞᱤᱥ ᱢᱮᱱᱟᱜ ᱠᱚᱣᱟ, ᱩᱱᱠᱩ ᱥᱚᱨᱠᱟᱨ ᱨᱮᱱ ᱡᱮ CISF ᱢᱮᱱᱟᱜ ᱠᱚᱣᱟ ᱥᱮ ᱠᱟᱥᱴᱚᱢᱥ ᱢᱮᱱᱟᱜ ᱠᱚᱣᱟ, ᱱᱩᱠᱩ ᱵᱟᱠᱚ ᱵᱚᱞᱚ ᱦᱚᱪᱚ ᱟᱠᱚ ᱠᱟᱱᱟ᱾ ᱮᱱᱦᱚᱸ ᱥᱟᱺᱜᱤᱧ ᱠᱷᱚᱱ ᱜᱮ ᱱᱩᱠᱩ ᱡᱚᱦᱟᱨ ᱫᱟᱠᱚ ᱡᱮ, "ᱜᱩᱨᱩ ᱵᱟᱵᱟ, ᱢᱟ ᱟᱨᱦᱚᱸ ᱦᱤᱡᱩᱜ ᱢᱮ, ᱟᱞᱮ ᱟᱨᱦᱚᱸ ᱵᱟᱧᱪᱟᱣ ᱞᱮᱢ, ᱟᱨ ᱢᱟᱨᱟᱝ ᱵᱩᱨᱩ ᱱᱟᱯᱟᱭ ᱫᱚᱦᱚ ᱢᱮ ᱢᱟ᱾" ᱱᱚᱜᱼᱚᱭ ᱡᱮ ᱢᱤᱫᱴᱟᱝ ᱩᱱᱠᱩᱣᱟᱜ ᱢᱤᱫᱴᱟᱝ ᱟᱵᱮᱫᱚᱱ, ᱟᱠᱩᱛᱤ, ᱱᱚᱣᱟ ᱨᱮᱜᱮ ᱵᱩᱡᱩᱜ ᱠᱟᱱᱟ ᱡᱤᱣᱤ ᱨᱮ ᱫᱷᱚᱨᱚᱢ ᱯᱩᱛᱷᱤ ᱨᱮᱱᱟᱜ, ᱫᱷᱚᱨᱚᱢ ᱨᱮᱱᱟᱜ ᱱᱚᱣᱟ ᱛᱤᱱ ᱢᱟᱨᱟᱝ ᱞᱟᱹᱠᱛᱤ ᱢᱮᱱᱟᱜᱼᱟ᱾ ᱟᱫᱚ ᱚᱱᱟᱞᱮ ᱤᱧ ᱫᱚ ᱚᱱᱟ ᱫᱤᱥᱚᱢ ᱨᱮ ᱚᱱᱟ ᱯᱩᱛᱷᱤ ᱨᱮᱱᱟᱜ ᱡᱟᱦᱟᱸ ᱧᱮᱞ ᱠᱮᱫᱟᱹᱧ, ᱤᱧ ᱢᱮᱛᱟᱹᱧ, "ᱫᱮᱠᱷᱚ, ᱟᱯᱮ ᱛᱚ ᱥᱟᱫᱷᱤᱱᱚᱛᱟ ᱢᱮᱱᱟᱜᱼᱟ, ᱚᱠᱟᱴᱟᱜ ᱯᱩᱛᱷᱤ ᱯᱮ ᱟᱯᱱᱟᱨᱟ, ᱪᱤᱠᱟᱹᱭᱟᱯᱮ?" ᱛᱟᱦᱚᱞᱮ ᱩᱱᱠᱩ ᱠᱚ ᱞᱟᱹᱭ ᱠᱮᱫᱟ, "ᱵᱟᱝ, ᱟᱞᱮᱭᱟᱜ ᱡᱚᱢᱥᱤᱢ ᱵᱤᱱᱛᱤ ᱦᱩᱭᱩᱜ ᱠᱟᱱᱟ ᱟᱥᱚᱞ᱾" ᱤᱧᱤᱧ ᱢᱮᱛᱟᱫ ᱠᱚᱣᱟ, "ᱫᱮᱠᱷᱚ, ᱡᱚᱢᱥᱤᱢ ᱵᱤᱱᱛᱤ ᱜᱮ ᱟᱵᱚᱣᱟᱜ ᱫᱷᱚᱨᱚᱢ ᱜᱨᱚᱱᱛᱷᱚ ᱠᱟᱱᱟ᱾" ᱛᱟᱦᱚᱞᱮ ᱚᱱᱟ ᱞᱮᱠᱟᱛᱮ ᱟᱠᱚ ᱠᱚ ᱴᱷᱟᱲ ᱜᱚᱴᱟ ᱟᱠᱟᱫᱟ᱾ ᱟᱫᱚ ᱚᱱᱟ ᱞᱮᱠᱟᱛᱮ ᱥᱟᱨᱟ ᱫᱷᱟᱹᱨᱛᱤ ᱡᱟᱠᱟᱛ ᱜᱮ ᱟᱵᱚ ᱱᱚᱣᱟ ᱡᱮᱜᱮᱛ ᱡᱟᱠᱟᱛ ᱟᱵᱚ ᱥᱟᱹᱨᱤ ᱫᱷᱚᱨᱚᱢ ᱠᱟᱹᱢᱤ ᱦᱚᱨᱟ ᱯᱟᱹᱣᱲᱤ ᱞᱟᱦᱟ ᱠᱮᱫᱟ᱾ ᱚᱸᱰᱮ ᱚᱱᱟ ᱡᱟᱭᱜᱟ ᱨᱮ ᱤᱧ ᱢᱤᱫᱴᱟᱝ ᱠᱚ ᱥᱟᱨᱦᱟᱣ ᱠᱤᱫᱤᱧᱟ᱾ ᱚᱱᱟ ᱥᱟᱨᱦᱟᱣ ᱨᱮ ᱤᱧ ᱫᱚ ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱦᱤᱥᱟᱹᱵ ᱛᱮᱠᱚ ᱢᱟᱹᱱ ᱠᱤᱫᱤᱧᱟ᱾ ᱟᱪᱪᱷᱟ, ᱟᱹᱰᱤ ᱠᱟᱛᱷᱟ ᱜᱮᱵᱚᱱ ᱟᱸᱡᱚᱢ ᱠᱮᱫᱟ ᱵᱚᱱ᱾ ᱛᱟᱨᱯᱚᱨ ᱱᱤᱛᱚᱝ ᱫᱚ ᱟᱨ ᱢᱤᱫ ᱫᱷᱟᱣ ᱤᱧ ᱪᱟᱞᱟᱜᱼᱟ ᱜᱳᱯᱟᱞ ᱦᱟᱸᱥᱫᱟ ᱜᱚᱢᱠᱮ ᱴᱷᱮᱱ᱾ ᱥᱟᱹᱨᱤ ᱫᱷᱚᱨᱚᱢ ᱤᱫᱤ ᱠᱟᱛᱮ ᱧᱮᱞ ᱠᱟᱜ ᱢᱮ, ᱵᱷᱟᱨᱚᱛ ᱫᱤᱥᱚᱢ ᱨᱮᱱᱟᱝ ᱟᱥᱟᱢᱮᱢ ᱥᱮᱱ ᱠᱟᱱᱟ, ᱛᱨᱤᱯᱩᱨᱟ, ᱮᱵᱚᱨ ᱮᱢᱚᱱ ᱠᱤ ᱟᱵᱚ ᱵᱤᱦᱟᱨ ᱦᱚᱸᱯᱮ ᱥᱮᱱ ᱠᱟᱱᱟ, ᱡᱷᱟᱲᱠᱷᱚᱸᱰ ᱦᱚᱸᱯᱮ ᱥᱮᱱ ᱠᱟᱱᱟ, ᱱᱤᱛ ᱵᱷᱟᱨᱚᱛ ᱫᱤᱥᱚᱢ ᱵᱟᱭᱨᱮᱢ ᱥᱮᱱᱚᱜᱼᱟ, ᱱᱚᱝᱠᱟᱢ ᱩᱭᱦᱟᱹᱨ ᱠᱟᱫᱟ? ᱟᱵᱟᱨ ᱚᱱᱟ ᱦᱚᱸ ᱯᱞᱮᱱ ᱛᱮ᱾ ᱚᱠᱟ ᱞᱮᱠᱟ ᱠᱷᱟᱴᱚ ᱛᱮᱢ ᱞᱟᱹᱭᱟ, ᱡᱮᱱᱚ ᱪᱮᱫ ᱞᱮᱠᱟ ᱢᱟᱱᱮ ᱚᱱᱩᱵᱷᱩᱛᱤ ᱱᱤᱭᱟᱹ ᱥᱟᱹᱨᱤ ᱫᱷᱚᱨᱚᱢ ᱵᱮᱨᱟᱦᱤ ᱛᱮ ᱢᱤᱫ ᱨᱮᱱᱟᱝ ᱠᱟᱛᱷᱟ ᱤᱫᱤ ᱠᱟᱛᱮ ᱚᱠᱟ ᱞᱮᱠᱟ ᱢᱤᱫᱴᱮᱱ ᱢᱚᱱᱮ ᱟᱹᱭᱠᱟᱹᱣᱮᱫ ᱛᱟᱢᱟ ᱱᱤᱛᱚᱜ? ᱟᱪᱪᱷᱟ, ᱡᱚᱦᱟᱨ᱾ ᱟᱥ ᱫᱚ ᱵᱟᱝ ᱛᱟᱦᱮᱸ ᱠᱟᱱ ᱛᱤᱧᱟᱹ ᱛᱤᱥ ᱦᱚᱸ ᱡᱮ ᱱᱮᱯᱟᱞᱤᱧ ᱪᱟᱞᱟᱜᱼᱟ, ᱥᱮ ᱟᱥᱟᱢᱤᱧ ᱪᱟᱞᱟᱜᱼᱟ, ᱥᱮ ᱛᱨᱤᱯᱩᱨᱟᱧ ᱪᱟᱞᱟᱜᱼᱟ, ᱥᱮ ᱵᱟᱝᱞᱟᱫᱮᱥᱤᱧ ᱪᱟᱞᱟᱜᱼᱟ᱾ ᱜᱩᱨᱩ ᱵᱟᱵᱟ ᱛᱟᱭᱚᱢ ᱛᱮ ᱟᱹᱪᱩᱨ ᱟᱹᱪᱩᱨ ᱠᱟᱛᱮᱫ ᱵᱮᱥ ᱠᱤᱪᱷᱩ ᱥᱮᱨᱢᱟ ᱡᱚᱠᱷᱚᱱᱤᱧ ᱟᱹᱪᱩᱨ ᱠᱩᱲᱟᱹᱣ ᱠᱮᱫᱟ, ᱜᱩᱨᱩ ᱵᱟᱵᱟ ᱡᱚᱠᱷᱚᱱ ᱜᱚᱴᱟ ᱜᱮᱭ ᱫᱟᱬᱟᱱ ᱠᱟᱱᱟ, ᱩᱱᱫᱚ ᱠᱤᱱᱛᱩ ᱢᱤᱫᱴᱮᱱ ᱠᱩᱠᱢᱩ ᱧᱚᱜ ᱡᱟᱜᱟᱣ ᱞᱮᱱ ᱛᱤᱧ ᱜᱮᱭᱟ ᱡᱮ ᱱᱚᱣᱟ ᱟᱥᱟᱢ, ᱛᱨᱤᱯᱩᱨᱟ, ᱱᱮᱯᱟᱞ ᱜᱚᱴᱟ ᱢᱟᱧ ᱫᱟᱬᱟ ᱠᱮᱫᱟ, ᱵᱟᱝᱞᱟᱫᱮᱥ ᱢᱤᱫ ᱫᱷᱟᱣ ᱪᱟᱞᱟᱣ ᱞᱮᱱᱠᱷᱟᱱ ᱱᱟᱯᱟᱭᱚᱜᱼᱟ᱾ ᱟᱨ ᱢᱤᱫᱴᱟᱝ ᱟᱥᱟ ᱛᱟᱦᱮᱸ ᱠᱟᱱ ᱛᱤᱧᱟᱹ ᱡᱮ ᱦᱟᱯᱮᱱ ᱫᱤᱱ ᱫᱚ ᱡᱟᱹᱱᱤᱡ ᱜᱩᱨᱩ ᱵᱟᱵᱟ ᱵᱮᱜᱽ ᱥᱟᱵ ᱞᱟᱹᱜᱤᱫ ᱤᱧ ᱫᱚ ᱵᱤᱫᱮᱥ ᱛᱮᱦᱚᱸ ᱦᱚᱭᱛᱳᱧ ᱪᱟᱞᱟᱣ ᱫᱟᱲᱮᱭᱟᱜᱼᱟ᱾ ᱟᱫᱚ ᱥᱟᱹᱨᱤᱜᱮ ᱚᱱᱟ ᱠᱟᱛᱷᱟ ᱫᱚ ᱦᱚᱸᱜᱼᱚᱭ 8ই ᱢᱮ ᱵᱟᱝᱞᱟᱫᱮᱥ ᱞᱮ ᱪᱟᱞᱟᱣᱮᱱ ᱫᱚ, ᱜᱩᱨᱩ ᱵᱟᱵᱟ ᱜᱚᱲᱚ ᱞᱮᱠᱟᱛᱮ ᱵᱟᱝᱞᱟᱫᱮᱥ ᱤᱧ ᱪᱟᱞᱟᱣ ᱞᱮᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱤᱧ ᱫᱚ ᱱᱚᱣᱟ ᱫᱚ ᱦᱚᱲ ᱞᱟᱹᱭ ᱠᱟᱛᱮ ᱵᱟᱹᱧ ᱵᱩᱡᱷᱟᱹᱣ ᱫᱟᱲᱮᱭᱟᱠᱚᱣᱟ, ᱤᱧᱟᱹᱜ ᱡᱤᱣᱤ ᱡᱟᱦᱟᱸ ᱟᱸᱜᱚᱪ ᱥᱮ ᱡᱟᱦᱟᱸ ᱟᱸᱥ ᱛᱟᱦᱮᱸ ᱠᱟᱱ ᱛᱤᱧᱟᱹ, ᱚᱱᱟ ᱤᱧ ᱫᱚ ᱯᱩᱨᱟᱹᱣ ᱟᱠᱟᱱ ᱛᱤᱧᱟᱹ᱾ ᱟᱨ ᱜᱩᱨᱩ ᱵᱟᱵᱟ ᱡᱟᱦᱟᱸ ᱛᱮᱜᱮ ᱪᱟᱞᱟᱜ, ᱟᱨ ᱛᱤᱱ ᱨᱮᱜᱮ ᱦᱚᱦᱚᱣᱟᱹᱧᱟ, ᱤᱧ ᱨᱮ ᱜᱩᱨᱩ ᱵᱟᱵᱟ ᱦᱚᱦᱚ ᱥᱟᱶᱛᱤᱧ ᱥᱮᱴᱮᱨᱚᱜᱼᱟ ᱮᱵᱚᱝ ᱤᱧ ᱜᱚᱲᱚᱣᱟᱭᱟ᱾ ᱤᱧᱟᱹᱜ ᱡᱤᱣᱤ ᱡᱟᱛ ᱫᱷᱟᱹᱨᱤᱡ ᱱᱚᱣᱟ ᱡᱤᱣᱤ ᱛᱟᱦᱮᱱ ᱛᱤᱧᱟᱹ᱾ ᱟᱨ ᱪᱮᱫ, ᱱᱚᱣᱟ ᱢᱮᱱ ᱠᱟᱛᱮ ᱤᱧ ᱫᱚ ᱠᱷᱟᱴᱚ ᱢᱟᱪᱷᱟ ᱠᱟᱛᱷᱟᱧ ᱢᱩᱪᱟᱹᱫ ᱠᱮᱫᱟ᱾ ᱟᱪᱪᱷᱟ᱾